ᱦᱟᱭ ᱜᱟᱛᱮ ᱠᱚ, ᱱᱚᱜᱼᱚᱭ ᱞᱮ ᱦᱮᱡ ᱠᱟᱱᱟ ᱪᱟᱹᱰᱨᱤ ᱪᱷᱟᱛᱟ ᱧᱮᱞ᱾ ᱱᱚᱜᱼᱚᱭ ᱯᱮ ᱧᱮᱞ ᱮᱫᱟ, ᱥᱟᱱᱟᱢ ᱠᱚ ᱡᱚᱛᱚ ᱚᱲᱟᱜ ᱠᱚ ᱪᱟᱞᱟᱣ ᱪᱟᱵᱟᱭᱮᱱᱟ᱾ ᱱᱚᱜᱼᱚᱭ ᱵᱟᱡᱟᱜ ᱠᱟᱱᱟ ᱱᱤᱛᱚᱜ 7:31, 7:30᱾ 7:30 ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱭᱚᱢ ᱥᱮᱫ ᱮᱠᱫᱚᱢ ᱢᱟᱴᱷ ᱯᱷᱟᱸᱠᱟ᱾ ᱡᱚᱛᱚ ᱦᱚᱲ ᱚᱲᱟᱜ ᱪᱟᱞᱟᱜ ᱱᱮᱦᱚᱨ ᱛᱟᱦᱮᱸ ᱞᱮᱱᱟ, ᱡᱚᱛᱚ ᱦᱚᱲ ᱚᱲᱟᱜ ᱠᱚ ᱪᱟᱞᱟᱣᱱᱟ ᱱᱟᱯᱟᱭ ᱛᱮ, ᱵᱮᱥ ᱵᱮᱥ ᱛᱮ᱾ ᱟᱨ ᱟᱞᱮ ᱦᱚᱸᱞᱮ ᱪᱟᱞᱟᱜᱼᱟ ᱱᱟᱯᱟᱭ ᱛᱮᱜᱮ᱾ ᱟᱨ ᱱᱚᱜᱼᱚᱭ ᱠᱟᱹᱴᱤᱡ ᱱᱟᱡᱟᱨᱟ, ᱥᱟᱢᱱᱮ ᱨᱮᱱᱟᱜ ᱱᱟᱡᱟᱨᱟ ᱦᱟᱸᱜ ᱧᱮᱞ ᱯᱮ ᱦᱟᱸᱜ ᱠᱷᱟᱱ᱾ ᱪᱚᱞᱚ ᱞᱮ ᱫᱮᱠᱷᱟᱣ ᱟᱯᱮ ᱠᱟᱱᱟ᱾ ᱵᱟᱭ ᱧᱟᱢ ᱮᱫᱟ᱾ ᱱᱚᱜᱼᱚᱭ ᱢᱮᱱᱟᱜ ᱞᱮᱭᱟ ᱥᱚᱢᱤᱨ ᱢᱟᱱᱰᱤ, ᱦᱮᱢᱵᱨᱚᱢ ᱵᱨᱟᱫᱟᱨᱥ, ᱦᱮᱢᱵᱨᱚᱢ ᱵᱨᱟᱫᱟᱨᱥ ᱟᱨ ᱥᱤᱫᱩ ᱴᱩᱰᱩ ᱤᱭᱩᱴᱤᱭᱩᱵ᱾ ᱢᱟᱭᱤᱠ ᱵᱟᱭ ᱧᱟᱢᱮᱫ ᱛᱤᱧᱟᱹ᱾ ᱟᱨ ᱢᱤᱫᱴᱟᱝ ᱜᱟᱛᱮ ᱠᱚᱲᱟ ᱢᱮᱱᱟᱭᱟ, ᱱᱩᱭ ᱦᱚᱸ ᱡᱟᱦᱟᱸ ᱛᱤᱥ ᱯᱮ ᱧᱮᱞ ᱠᱟᱭ ᱯᱮ, ᱱᱩᱭ ᱦᱚᱸ ᱵᱮᱱᱟᱜ ᱟᱭ ᱟᱞᱮ ᱞᱮᱠᱟᱱᱤᱡ ᱢᱤᱫᱴᱟᱝ ᱮᱠ ᱴᱟᱭᱤᱢ ᱨᱮ᱾ ᱟᱨ ᱱᱚᱜᱼᱚᱭ ᱞᱮ ᱪᱟᱞᱟᱜ ᱠᱟᱱᱟ, ᱱᱚᱛᱮ ᱫᱚᱠᱟᱱ ᱯᱮ ᱧᱮᱞ ᱮᱫᱟ, ᱫᱚᱠᱟᱱ᱾ ᱥᱤᱝᱜᱟᱨ ᱟᱭ, ᱚᱱᱮ ᱩᱰᱩᱠ ᱢᱮ, ᱥᱤᱝᱜᱟᱨ ᱠᱟᱱ ᱜᱮᱭᱟ᱾ ᱟᱪᱪᱷᱟ, ᱥᱤᱝᱜᱟᱨᱟᱜ ᱫᱚ ᱵᱟᱝ ᱠᱟᱱᱟ, ᱚᱠᱚᱭᱟᱜ ᱪᱚ ᱠᱟᱱᱟ, ᱡᱟᱭᱦᱳᱠ, ᱫᱚᱠᱟᱱ ᱠᱟᱱᱟ᱾ ᱚᱱᱟ ᱦᱚᱸ ᱩᱰᱩᱠ ᱢᱮ, ᱫᱚᱠᱟᱱ᱾ ᱪᱮᱫ ᱠᱚᱠᱚ ᱞᱳᱰ ᱟᱠᱟᱫᱟ᱾ ᱦᱳᱭ᱾ ᱟᱨ ᱚᱸᱰᱮ ᱢᱤᱫᱴᱟᱝ ᱫᱚᱠᱟᱱ ᱢᱮᱱᱟᱜ ᱛᱟᱞᱮᱭᱟ ᱦᱟᱸᱜ ᱠᱷᱟᱱ, ᱩᱫᱩᱜ ᱟᱯᱮ ᱠᱟᱹᱱᱟᱹᱧ᱾ ᱫᱚᱠᱟᱱ ᱨᱮ ᱵᱤᱥᱟᱞ ᱥᱮᱞ ᱛᱟᱞᱮ, ᱦᱚᱞᱟ ᱡᱟ ᱧᱤᱫᱟᱹ ᱞᱮ ᱟᱹᱠᱷᱨᱤᱧ ᱠᱟᱫᱟ, ᱟᱨᱚ ᱛᱮᱦᱮᱧ ᱥᱮᱛᱟᱜ ᱦᱚᱸ ᱵᱟᱝ ᱪᱟᱵᱟ ᱦᱟᱹᱨᱤᱡ ᱞᱮ ᱟᱹᱠᱷᱨᱤᱧᱟ᱾ ᱚᱸᱰᱮ ᱫᱚᱠᱟᱱ ᱢᱮᱱᱟᱜ ᱛᱟᱞᱮᱭᱟ ᱚᱸᱰᱮ᱾ ᱨᱟᱥᱛᱟ ᱵᱷᱤᱲ ᱜᱮᱭᱟ᱾ ᱚᱸᱰᱮ ᱪᱟᱞᱟᱜ ᱠᱟᱱᱟ᱾ ᱠᱚ ᱪᱷᱟᱠᱟᱣᱮᱫ ᱛᱟᱞᱮᱭᱟ ᱯᱚᱨᱚᱴᱟ᱾ ᱢᱤᱫ ᱥᱟᱶᱛᱮ ᱥᱟᱛᱴᱤ᱾ ᱟᱹᱰᱤ ᱮᱠᱥᱯᱟᱨᱴ ᱢᱮᱱᱟᱜ ᱠᱚ ᱛᱟᱞᱮᱭᱟ ᱱᱩᱠᱩ ᱫᱚᱠᱟᱱᱫᱟᱨ ᱠᱚᱯᱮ ᱧᱮᱞᱮᱫ ᱠᱚᱣᱟ᱾ ᱵᱟᱵᱟ᱾ ᱠᱮᱥᱤᱭᱟᱨ ᱛᱟᱞᱮ, ᱢᱮᱱ ᱠᱮᱥᱤᱭᱟᱨ᱾ ᱥᱚᱨᱮᱱ ᱞᱟᱰᱩ ᱢᱤᱴᱷᱟᱹᱭ ᱫᱚᱠᱟᱱ᱾ ᱴᱷᱤᱠ ᱜᱮᱭᱟ, ᱚᱱᱟ ᱵᱩᱨᱩ ᱥᱮᱫ ᱠᱷᱚᱱᱟᱜ ᱞᱮ ᱜᱷᱩᱨᱟᱹ ᱜᱷᱩᱨᱤ ᱦᱮᱡ ᱞᱮᱱᱜᱮ᱾ ᱪᱚᱞᱚ, ᱚᱱᱟ ᱵᱩᱨᱩ ᱥᱮᱫ ᱵᱚᱱ ᱪᱟᱞᱟᱣ ᱦᱮᱡ ᱞᱮᱱᱜᱮ᱾ ᱦᱮᱸ? ᱚᱱᱛᱮ ᱫᱚ ᱟᱫᱚ ᱵᱟᱝ᱾ ᱚᱱᱛᱮ ᱫᱚ ᱤᱭᱟᱹ ᱠᱟᱱᱟ, ᱩᱛᱛᱚᱨ ᱥᱮᱫ ᱠᱟᱱᱟ᱾ ᱟᱞᱮ ᱫᱚ ᱫᱚᱠᱠᱷᱤᱱ ᱥᱮᱫ ᱞᱮ ᱪᱟᱞᱟᱜᱼᱟ᱾ ᱟᱨ ᱞᱟᱹᱭ ᱫᱟᱠᱚ ᱦᱤᱨᱤ, ᱦᱤᱨᱤ ᱞᱮᱯᱮ᱾ ᱟᱨ ᱵᱟᱞᱮ ᱪᱟᱞᱟᱜ ᱠᱟᱱᱟ ᱛᱮᱦᱮᱧ ᱫᱚ᱾ ᱟᱨᱚ ᱫᱟᱨᱟᱭ ᱠᱟᱱ ᱫᱤᱱ ᱞᱮ ᱪᱟᱞᱟᱜᱼᱟ᱾ ᱡᱚᱛᱚ ᱦᱚᱲ ᱠᱚ ᱡᱟᱹᱯᱤᱫᱟ, ᱛᱮᱦᱮᱧ ᱫᱚ ᱡᱟᱹᱯᱤᱫ ᱥᱟᱱᱟ ᱠᱟᱱᱟ ᱥᱮ ᱧᱤᱫᱟᱹ ᱠᱚ ᱵᱮᱸᱜᱮᱫ ᱠᱟᱫᱟ᱾ ᱚ, ᱦᱟᱱᱛᱮ ᱢᱤᱱᱤ ᱢᱟᱨᱠᱮᱴ, ᱱᱚᱛᱮ ᱢᱤᱱᱤ ᱢᱟᱨᱠᱮᱴ ᱞᱟᱜᱟᱣ ᱠᱟᱱᱟ᱾ ᱢᱤᱱᱤ ᱢᱟᱨᱠᱮᱴ, ᱚᱱᱟ ᱫᱚ ᱢᱤᱱᱤ ᱢᱟᱨᱠᱮᱴ ᱵᱟᱝ ᱠᱟᱱᱟ᱾ ᱞᱮᱸᱡᱮᱫ ᱠᱟᱱ ᱜᱮᱭᱟ᱾ ᱦᱮᱸ, ᱞᱮᱸᱡᱮᱫ ᱠᱟᱱᱟ ᱱᱤᱛᱚᱜ ᱫᱚ᱾ ᱫᱚᱢᱮ ᱞᱮᱸᱡᱮᱫ ᱠᱟᱱᱟ᱾ ᱠᱟᱨᱚᱱ ᱥᱤᱥᱤᱨ ᱡᱚᱨᱚ ᱠᱟᱱᱟ ᱧᱤᱫᱟᱹ ᱵᱮᱲᱟ᱾ ᱚᱸᱰᱮ ᱫᱟᱜ ᱴᱮᱝᱠᱤ ᱵᱤᱱ ᱧᱮᱞ ᱛᱟᱵᱚᱱᱟ᱾ ᱫᱟᱜ ᱴᱮᱝᱠᱤ᱾ ᱱᱚᱜᱼᱚᱭ ᱢᱤᱱᱤ ᱢᱟᱨᱠᱮᱴ ᱱᱚᱣᱟ ᱫᱷᱟᱨᱮ ᱱᱚᱛᱮ᱾ ᱱᱚᱜᱼᱚᱭ ᱢᱤᱱᱤ ᱢᱟᱨᱠᱮᱴ ᱠᱚ᱾ ᱱᱤᱛᱚᱜ ᱫᱚ ᱦᱚᱲ ᱵᱟᱹᱱᱩᱜ ᱠᱚᱣᱟ, ᱱᱤᱛᱚᱜ ᱫᱚ ᱡᱚᱛᱚ ᱠᱚ ᱪᱟᱞᱟᱣ ᱪᱟᱵᱟ ᱟᱠᱟᱱᱟ᱾ ᱟᱨ ᱦᱚᱨᱮᱠ ᱢᱟᱞ 40 ᱴᱟᱠᱟ᱾ ᱟᱨ ᱱᱤᱛᱚᱜ ᱫᱚ ᱵᱩᱨᱩ ᱞᱮ ᱫᱮᱡᱚᱜᱼᱟ᱾ ᱱᱚᱣᱟ ᱢᱤᱱᱤ ᱵᱟᱡᱟᱨ ᱵᱟᱹᱭᱥᱟᱹᱣ ᱠᱟᱱᱟ, ᱱᱚᱣᱟ ᱠᱚᱨᱮ ᱠᱟᱹᱢᱤ ᱧᱟᱢ ᱫᱟ᱾ ᱛᱮᱦᱮᱧ ᱞᱟᱹᱜᱤᱫ ᱜᱮ, ᱥᱩᱫᱷᱩ ᱢᱟᱛᱨᱚ ᱢᱤᱫ ᱫᱤᱱ ᱞᱟᱹᱜᱤᱫ, ᱮᱭ ᱥᱚᱯᱛᱟᱦᱚ ᱞᱟᱹᱜᱤᱫ ᱫᱚ ᱵᱟᱝ᱾ ᱡᱟᱦᱟᱸᱭ ᱠᱚ ᱟᱨᱟᱜ ᱪᱷᱟᱛᱟ ᱧᱮᱞ ᱠᱚ ᱦᱮᱡ ᱠᱟᱱᱟ, ᱩᱱᱠᱩ ᱠᱚ ᱞᱟᱹᱜᱤᱫ ᱛᱮ᱾ হ্যাঁ, অবশ্য। এই যে বন্ধু আমাদের চশমা দোকান নিয়ে আসছে, এই চশমা আছে, টুপি আছে, আর বিভিন্ন রকম সামগ্রী আছে, মানি পার্স আছে, এই যে দেখতে পাচ্ছ। ᱥᱟᱱᱟᱢ ᱞᱮᱠᱟᱱ ᱦᱚᱲ ᱜᱮ ᱫᱚᱠᱟᱱ, ᱱᱚᱜᱼᱚᱭ ᱜᱟᱹᱰᱤ ᱫᱚᱠᱟᱱ ᱱᱚᱛᱮ ᱨᱮ ᱵᱤᱱ ᱧᱟᱢ ᱮᱫᱟ᱾ ᱟᱨ ᱱᱚᱜᱼᱚᱭ ᱱᱚᱛᱮ ᱠᱚ ᱪᱟᱞᱟᱜ ᱠᱟᱱᱟ ᱟᱨᱚ᱾ ᱚᱸᱰᱮ ᱦᱚᱸ ᱫᱚᱢᱮ ᱵᱟᱡᱟᱨ ᱯᱟᱴ ᱠᱚ᱾ ᱟᱫᱚ ᱚᱱᱛᱮ ᱯᱟᱛᱟ ᱴᱟᱺᱰᱤ ᱥᱮᱫ ᱫᱚ ᱵᱟᱞᱮ ᱨᱩᱣᱟᱹᱲᱟ᱾ ᱟᱫᱚ ᱪᱷᱟᱛᱟ ᱴᱟᱺᱰᱤ ᱥᱮᱫ ᱜᱮᱞᱮ ᱪᱟᱞᱟᱜᱼᱟ᱾ ᱪᱷᱟᱛᱟ ᱧᱮᱞ᱾ ᱦᱮᱸ? ᱤᱱᱟᱹᱜᱮ ᱵᱷᱟᱹᱜᱤ ᱠᱟᱱᱟ᱾ ᱟᱨᱚ ᱦᱟᱱᱛᱮ ᱵᱚᱱ ᱵᱟᱜᱟᱜᱼᱟ᱾ ᱵᱟᱝ, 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 ᱵᱟᱝ᱾ ᱚ, ᱯᱮᱲᱟ ᱥᱮᱫ ᱠᱟᱛᱷᱟ ᱞᱟᱹᱭ ᱦᱩᱭᱱᱟ ᱡᱮ ᱛᱤᱦᱤᱧ ᱫᱚ ᱟᱫᱚ ᱵᱟᱞᱮ ᱪᱟᱞᱟᱜᱼᱟ᱾ ᱯᱮᱲᱟ, ᱫᱚᱢᱮ ᱯᱮᱲᱟ ᱠᱚ ᱧᱟᱢᱚᱜ ᱠᱟᱱᱟ᱾ ᱟᱫᱚ ᱯᱮᱲᱟ ᱠᱚ ᱧᱟᱢᱚᱜ ᱠᱟᱱ ᱨᱮᱦᱚᱸ ᱟᱞᱮ ᱫᱚ ᱵᱟᱞᱮ ᱪᱟᱞᱟᱜᱼᱟ ᱛᱤᱦᱤᱧ ᱫᱚ᱾ ᱚᱲᱟᱜ ᱞᱮ ᱪᱟᱞᱟᱜᱼᱟ᱾ ᱟᱨ ᱦᱮᱲᱦᱮᱫ ᱠᱚ ᱠᱟᱹᱢᱤ ᱠᱚ ᱢᱮᱱᱟᱜᱼᱟ, ᱫᱚᱢᱮ ᱠᱟᱹᱢᱤ᱾ ᱱᱚᱜᱼᱚᱭ ᱢᱳᱲ ᱨᱮ ᱧᱮᱞ ᱠᱚᱣᱟ᱾ ᱮ, ᱵᱮᱜᱽ ᱫᱚᱭᱟ? ᱚᱱᱟ ᱜᱟᱹᱰᱤ ᱨᱮ ᱫᱚᱦᱚ ᱦᱚᱴᱚ ᱠᱟᱜ ᱦᱩᱭᱩᱜᱼᱟ ᱥᱮ ᱪᱮᱫ? ᱦᱳᱭ, ᱦᱳᱭ, ᱪᱚᱞᱚ᱾ ᱵᱮᱜᱽ ᱜᱟᱹᱰᱤ ᱨᱮ ᱫᱚᱦᱚ ᱦᱚᱴᱚ ᱠᱟᱜ ᱦᱩᱭᱩᱜᱼᱟ᱾ ᱚᱸᱰᱮ, ᱚᱸᱰᱮ ᱢᱮᱱᱟᱜᱼᱟ, ᱚᱸᱰᱮ ᱯᱳᱭᱞᱳ ᱜᱮᱨᱮᱡᱽ ᱨᱮ᱾ ᱟᱨ ᱵᱮᱜᱽ ᱠᱚ ᱢᱮᱱᱟᱜ ᱛᱟᱞᱮᱭᱟ, ᱫᱟᱜ ᱵᱮᱜᱽ᱾ ᱱᱚᱣᱟ ᱫᱚ ᱚᱸᱰᱮ ᱜᱟᱹᱰᱤ ᱴᱷᱮᱱ ᱞᱮ ᱫᱚᱦᱚ ᱦᱚᱴᱚ ᱠᱟᱜᱼᱟ᱾ ᱫᱚᱢᱮ ᱵᱷᱤᱲ, ᱫᱚᱢᱮ ᱵᱷᱤᱲ᱾ ᱟᱨ ᱛᱮᱦᱮᱧ ᱢᱟᱭᱤᱠ ᱟᱹᱜᱩᱧ ᱦᱤᱲᱤᱧ ᱠᱟᱫᱟ ᱛᱟᱲᱟᱛᱟᱲᱤ ᱨᱮ᱾ ᱚᱱᱟᱛᱮ ᱨᱚᱲ ᱠᱚ ᱴᱷᱤᱠ ᱴᱷᱟᱠ ᱵᱟᱯᱮ ᱟᱸᱡᱚᱢᱟ ᱦᱚᱭᱛᱳ ᱥᱟᱺᱜᱤᱧ ᱠᱷᱚᱱᱟᱜ᱾ ᱦᱮᱸ, ᱱᱚᱣᱟ ᱧᱮᱞ ᱢᱮ, ᱚᱱᱛᱮ ᱫᱚ ᱤᱭᱟᱹ ᱪᱟᱞᱟᱣᱱᱟ ᱵᱚᱥᱚᱱᱛᱚᱯᱩᱨ ᱥᱮᱫ᱾ ᱟᱨ ᱱᱚᱣᱟ ᱫᱷᱟᱨᱮ ᱫᱚ ᱵᱚᱨᱚ ᱥᱮᱫ ᱪᱟᱞᱟᱣᱱᱟ᱾ ᱦᱚᱲ ᱵᱷᱤᱲ ᱜᱮᱭᱟ ᱱᱤᱛᱚᱜ ᱦᱚᱸ᱾ ᱛᱚ, ᱟᱹᱰᱤ ᱦᱚᱲ ᱚᱲᱟᱜ ᱠᱚ ᱪᱟᱞᱟᱣ ᱠᱟᱱᱟ᱾ ᱟᱞᱮ ᱜᱮ ᱵᱟᱹᱠᱤ ᱢᱮᱱᱟᱜ ᱞᱮᱭᱟ ᱡᱟᱹᱱᱤᱡ ᱠᱷᱟᱱ᱾ ᱢᱮᱱᱟᱜ ᱠᱚᱜᱮᱭᱟ᱾ ᱟᱨ ᱱᱚᱣᱟ ᱜᱮᱨᱮᱡᱽ ᱨᱮ ᱜᱟᱹᱰᱤ ᱞᱮ ᱫᱚᱦᱚ ᱠᱟᱜᱼᱟ᱾ ᱜᱟᱹᱰᱤ ᱨᱮᱞᱮ ᱛᱚᱞ ᱦᱚᱴᱚ ᱠᱟᱜᱼᱟ᱾ ᱦᱮᱸ, ᱱᱚᱜᱼᱚᱭ ᱵᱩᱨᱩ ᱥᱮᱫ ᱞᱮ ᱪᱟᱞᱟᱜ ᱞᱟᱹᱜᱤᱫ᱾ ᱩᱱᱟᱹᱜ ᱦᱚᱲᱤᱧ ᱩᱨᱩᱢ ᱠᱚᱣᱟ, ᱴᱷᱤᱠ ᱟᱪᱷᱮ᱾ ᱥᱟᱭᱠᱮᱞ ᱜᱮᱨᱮᱡᱽ ᱨᱮ᱾ ᱱᱚᱣᱟ ᱫᱷᱟᱨᱮ ᱦᱚᱸ ᱥᱟᱭᱠᱮᱞ ᱜᱮᱨᱮᱡᱽ᱾ ᱟᱹᱰᱤ ᱨᱟᱹᱜᱤ ᱵᱷᱤᱲ ᱠᱟᱱᱟ ᱱᱚᱣᱟ ᱫᱷᱟᱨᱮ᱾ ᱴᱷᱤᱠ ᱜᱮᱭᱟ, ᱵᱩᱨᱩ ᱫᱮᱡᱚᱜ ᱵᱷᱤᱰᱤᱭᱳ ᱫᱚ ᱟᱞᱟᱫᱟ ᱯᱮ ᱧᱟᱢᱟ ᱦᱟᱸᱜ ᱠᱷᱟᱱ, ᱵᱩᱨᱩ ᱞᱮ ᱫᱮᱡᱚᱜᱼᱟ᱾ ᱴᱷᱤᱠ ᱜᱮᱭᱟ, ᱥᱟᱱᱟᱢ ᱠᱚ, ᱦᱳᱭ᱾